ᱜᱚᱰᱟ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ ᱢᱩᱨᱢᱩ᱾ ᱟᱯᱮ ᱪᱮᱫ ᱞᱮᱠᱟ ᱯᱮ ᱢᱮᱱᱟᱜ ᱯᱮ ᱛᱟᱵᱚᱱᱟ, ᱞᱟᱹᱭ ᱛᱟᱵᱚᱱ ᱯᱮ᱾ ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱨ ᱤᱧᱟᱹᱜ ᱯᱷᱳᱱ ᱥᱟᱨᱟᱣ ᱠᱟᱛᱮ ᱦᱚᱸ ᱦᱮᱡ ᱟᱠᱟᱱᱟ ᱴᱷᱤᱠ ᱠᱟᱛᱮ᱾ ᱱᱤᱛᱚᱜ ᱫᱚ ᱤᱧᱟᱹᱜ ᱯᱷᱳᱱ ᱛᱮᱜᱮᱧ ᱥᱩᱴ ᱮᱜᱼᱟ᱾ ᱟᱨ ᱱᱤᱛᱚᱜ ᱫᱚ ᱠᱟᱹᱴᱤᱡ ᱪᱟᱞᱟᱜ ᱦᱩᱭᱩᱜ ᱠᱟᱱᱟ ᱵᱟᱥ ᱥᱴᱮᱱᱰ᱾ ᱟᱨ ᱱᱚᱛᱮ ᱟᱞᱮ ᱥᱮᱱ ᱵᱟᱥ ᱠᱚ ᱪᱟᱹᱞᱩᱜ ᱠᱟᱱ ᱜᱮᱭᱟ ᱱᱮᱛᱟᱨ ᱫᱚ᱾ ᱱᱤᱛᱚᱜ ᱫᱚ ᱟᱞᱟᱣ ᱠᱟᱫᱟᱭ, ᱢᱟᱱᱮ ᱥᱚᱨᱠᱟᱨ ᱚᱱᱟ ᱮᱢ ᱠᱟᱫᱟ ᱡᱮ ᱵᱟᱥ ᱪᱟᱹᱞᱩ ᱨᱮᱱᱟᱜ᱾ ᱛᱚ ᱚᱱᱟᱛᱮ ᱫᱤᱥᱚᱢ ᱠᱷᱚᱱ ᱪᱮᱫ ᱠᱚ ᱵᱷᱮᱡᱟ ᱟᱠᱟᱫ ᱞᱮᱭᱟ, ᱛᱚ ᱚᱱᱟ ᱟᱹᱜᱩ ᱵᱟᱠᱷᱨᱟ ᱞᱮ ᱪᱟᱞᱟᱜ ᱟᱞᱮ᱾ ᱱᱚᱣᱟ ᱢᱟᱥᱠ ᱦᱚᱸ ᱥᱟᱵ ᱦᱩᱭ ᱠᱟᱱ ᱜᱮᱭᱟ, ᱥᱮᱯᱴᱤ ᱫᱚᱨᱠᱟᱨ ᱠᱟᱱ ᱜᱮᱭᱟ᱾ ᱟᱨ ᱪᱚᱞᱚ ᱛᱚᱵᱮ ᱪᱟᱞᱟᱣ ᱞᱮᱱ ᱜᱮᱵᱚᱱ, ᱪᱮᱫ ᱠᱚ ᱵᱷᱮᱡᱟ ᱟᱠᱟᱫᱼᱟ ᱧᱮᱞ ᱟᱹᱜᱩᱭᱟ, ᱧᱮᱞ ᱟᱵᱚᱱ᱾ ᱪᱟᱞᱟᱣ ᱦᱩᱭᱩᱜ ᱠᱟᱱᱟ ᱱᱤᱛᱚᱜ ᱵᱟᱥ ᱥᱴᱮᱱᱰ ᱥᱮᱱ᱾ Hold me close till I get up. Time is barely on our side. I don't wanna waste what's left. ᱩᱱᱫᱚ 4ᱴᱟ ᱵᱟᱡᱟᱜ ᱠᱟᱱ ᱛᱟᱦᱮᱸᱫ, ᱟᱫᱚ ᱤᱧᱟᱹᱜ ᱚᱱᱞᱟᱭᱤᱱ ᱠᱞᱟᱥ ᱛᱟᱦᱮᱸ ᱠᱟᱱ ᱠᱷᱟᱹᱛᱤᱨ ᱤᱧ ᱵᱷᱤᱰᱤᱭᱳ ᱵᱟᱹᱧ ᱥᱩᱴ ᱞᱮᱫᱼᱟ᱾ ᱛᱚ ᱚᱲᱟᱜ ᱦᱮᱡ ᱯᱚᱨᱮᱱᱟᱜ ᱵᱷᱤᱰᱤᱭᱳ ᱱᱤᱛᱚᱜ ᱧᱮᱞ ᱛᱟᱵᱚᱱ ᱯᱮ᱾ ᱟᱨ ᱫᱤᱥᱚᱢ ᱠᱷᱚᱱ ᱱᱚᱜᱼᱚᱭ ᱯᱮᱭᱟ ᱵᱚᱥᱛᱟ ᱠᱚ ᱵᱷᱮᱡᱟ ᱞᱟᱜᱼᱟ᱾ ᱟᱲᱟᱜ ᱥᱟᱠᱟᱢ ᱱᱚᱜᱼᱚᱭ ᱛᱚᱨᱟ, ᱱᱚᱰᱮ ᱫᱚ ᱠᱟᱹᱬᱫᱤ ᱟᱲᱟᱜ, ᱠᱟᱹᱬᱫᱤ ᱟᱲᱟᱜ ᱟᱨ ᱠᱚᱸᱦᱰᱟ ᱟᱲᱟᱜ ᱠᱚ ᱵᱷᱮᱡᱟ ᱟᱠᱟᱫ ᱞᱮᱭᱟ᱾ ᱱᱚᱰᱮ ᱟᱞᱮᱭᱤᱡ ᱵᱟᱹᱵᱩ ᱵᱷᱮᱜᱟᱨ ᱵᱷᱮᱜᱟᱨ ᱛᱮ ᱫᱚᱦᱚᱭᱮᱫᱼᱟ᱾ ᱟᱨ ᱱᱚᱜᱼᱚᱭ ᱛᱚᱨᱟ ᱜᱷᱟᱸᱜᱽᱨᱟ, ᱟᱨ ᱱᱚᱜᱼᱚᱭ ᱛᱚᱨᱟ ᱛᱟᱞᱮ᱾ ᱱᱤᱛᱚᱜ ᱫᱚ ᱫᱤᱱ ᱜᱮ ᱵᱚᱲᱟ ᱯᱤᱴᱷᱟᱹ ᱦᱩᱭᱩᱜᱼᱟ, ᱫᱤᱱ ᱜᱮ ᱵᱚᱲᱟ ᱯᱤᱴᱷᱟᱹ ᱦᱩᱭᱩᱜᱼᱟ᱾ ᱛᱟᱞᱮ᱾ ᱟᱨ ᱱᱚᱜᱼᱚᱭ ᱛᱚᱨᱟ ᱱᱚᱣᱟ ᱫᱚ ᱠᱟᱹᱣᱨᱟᱹ ᱟᱲᱟᱜ ᱠᱟᱱᱟ ᱯᱟᱞᱮ, ᱱᱚᱜᱼᱚᱭ ᱠᱟᱹᱣᱨᱟᱹ ᱟᱲᱟᱜ ᱠᱟᱱᱟ᱾ ᱫᱮᱠᱷᱟᱣ ᱟᱯᱮᱭᱟᱹᱧ ᱥᱮ᱾ ᱦᱟᱯᱮ ᱢᱤᱫ ᱱᱚᱰᱮ᱾ ᱟᱨ ᱚᱱᱟ ᱪᱮᱫ ᱠᱚ ᱢᱮᱱᱟᱜᱼᱟ? ᱦᱟᱯᱮ, ᱱᱚᱣᱟ ᱡᱩᱨᱤ ᱦᱚᱸ᱾ ᱱᱚᱜᱼᱚᱭ ᱛᱚᱨᱟ ᱠᱟᱹᱣᱨᱟᱹ ᱟᱲᱟᱜ᱾ ᱱᱚᱜᱼᱚᱭ ᱛᱚᱨᱟ ᱠᱟᱨᱤ ᱞᱤᱯᱥ, ᱵᱷᱩᱥᱩᱝᱜᱟ ᱯᱚᱛᱨᱚ, ᱡᱟᱦᱟᱸ ᱫᱚ ᱩᱛᱩ ᱠᱚᱨᱮ ᱵᱟᱠᱷᱟᱱ ᱩᱯᱢᱟ ᱠᱚᱨᱮ ᱠᱚ ᱢᱮᱥᱟᱭᱟ, ᱫᱟᱹᱞ ᱠᱚᱨᱮ ᱠᱚ ᱢᱮᱥᱟᱭᱟ, ᱢᱟᱱᱮ ᱩᱱᱟᱹᱜ ᱜᱟᱱ᱾ ᱧᱮᱞᱮᱫᱼᱟ ᱯᱮ ᱛᱚ ᱛᱤᱱᱟᱹᱜ ᱜᱟᱱ ᱠᱚ ᱵᱷᱮᱡᱟ ᱟᱠᱟᱫᱟ ᱨᱤᱥᱟᱹ ᱠᱚ᱾ ᱪᱚᱞᱚ ᱛᱚᱵᱮ ᱢᱟᱲᱟᱝ ᱥᱮᱫ ᱵᱚᱱ ᱧᱮᱞᱟ᱾ ᱟᱨ ᱱᱚᱜᱼᱚᱭ ᱛᱚᱨᱟ ᱡᱷᱤᱸᱜᱟᱹ, ᱡᱷᱤᱸᱜᱟᱹ ᱯᱮ ᱧᱮᱞ ᱫᱟᱲᱮᱭᱟᱜ ᱠᱟᱱᱟ ᱛᱚ ᱛᱤᱱ ᱢᱟᱨᱟᱝ ᱢᱟᱨᱟᱝᱟ? ᱢᱟᱥᱮ ᱥᱟᱵ ᱢᱮᱥᱮᱭᱟ᱾ ᱵᱮᱥ ᱴᱷᱤᱠ ᱥᱟᱵ ᱢᱮ᱾ ᱦᱮᱸ, ᱡᱮ ᱚᱰᱚᱠᱚᱜ ᱠᱟᱱᱟ᱾ 5.5 ᱞᱟᱠᱷ᱾ ᱯᱩᱨᱟᱹ ᱫᱮᱥᱤ ᱡᱚᱱᱚᱲᱟ ᱠᱟᱱᱟ, ᱫᱮᱥᱤ ᱡᱚᱱᱚᱲᱟ᱾ ᱱᱚᱜᱼᱚᱭ ᱛᱟᱨᱟ ᱠᱩᱸᱫᱽᱨᱤ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱟᱞᱮ ᱟᱹᱛᱩ ᱨᱮᱭᱟᱜ ᱵᱟᱲᱜᱮ ᱠᱩᱸᱫᱽᱨᱤ, ᱠᱩᱸᱫᱽᱨᱤ ᱠᱟᱱᱟ, ᱠᱩᱸᱫᱽᱨᱤ᱾ ᱦᱟᱯᱮ ᱟᱨ ᱪᱮᱫ ᱠᱚ ᱚᱰᱚᱠᱚᱜ ᱠᱟᱱᱟ? ᱵᱟᱦ᱾ ᱛᱟᱦᱚᱞᱮ ᱛᱮᱦᱮᱧ ᱫᱟᱜ ᱟᱠᱟᱫ ᱟᱭ, ᱱᱚᱣᱟ ᱠᱚ ᱡᱚᱢ ᱦᱩᱭᱩᱜᱼᱟ᱾ ᱛᱤᱱᱟᱹᱜ ᱡᱚᱱᱚᱲᱟ, ᱛᱤᱱᱟᱹᱜ? ᱤᱱᱟᱹ ᱜᱮ? ᱥᱮ ᱢᱮᱱᱟᱜ ᱜᱮᱭᱟ᱾ ᱱᱚᱰᱮ 10 ᱠᱤᱞᱳ ᱡᱚᱱᱚᱲᱟ ᱠᱚ ᱵᱷᱮᱡᱟ ᱟᱠᱟᱫ ᱞᱮᱭᱟ᱾ ᱦᱟᱯᱮ, ᱱᱚᱣᱟ ᱵᱚᱥᱛᱟ ᱠᱷᱚᱱ ᱪᱮᱫ ᱚᱰᱚᱠᱚᱜ ᱠᱟᱱᱟ ᱧᱮᱞ ᱦᱩᱭᱩᱜᱼᱟ᱾ ᱵᱟᱝ ᱢᱚᱴᱩ, ᱪᱮᱫ ᱚᱰᱚᱠᱚᱜᱼᱟ? ᱪᱟᱣᱞᱮ᱾ ᱟᱨ ᱪᱮᱫ ᱚᱰᱚᱠᱚᱜᱼᱟ? ᱪᱟᱣᱞᱮ ᱟᱨ ᱪᱮᱫ? ᱦᱟᱯᱮ, ᱚᱱᱠᱟ ᱵᱟᱠᱚ ᱪᱩᱯᱩᱫᱟ᱾ ᱢᱚᱴᱩᱣᱟᱜ ᱵᱚᱥᱛᱟ ᱦᱮᱡ ᱮᱱᱟ, ᱢᱚᱴᱩᱣᱟᱜ᱾ ᱱᱤᱛᱚᱜ ᱢᱚᱴᱩ ᱢᱟᱰᱚ ᱡᱚᱢᱟᱭ᱾ ᱵᱚᱦᱤ ᱥᱟᱶ ᱢᱟᱰᱚ ᱡᱚᱢᱟᱭ ᱱᱤᱛᱚᱜ ᱫᱚ᱾ ᱚᱱᱮ ᱚᱱᱟ? ᱢᱟ᱾ ᱪᱮᱫ ᱟᱨ ᱤᱧᱟᱹᱜ ᱡᱤᱱᱤᱥ ᱦᱚᱸ ᱠᱟᱱᱟ᱾ ᱢᱚᱴᱩ, ᱫᱟᱞ ᱞᱟᱹᱜᱤᱫ ᱯᱨᱤᱯᱮᱭᱟᱨ ᱠᱚᱜ ᱢᱮ ᱱᱤᱛᱚᱜ ᱫᱚ᱾ ᱩᱱᱟᱹᱜ ᱜᱟᱱ ᱤᱭᱟᱹ? ᱩᱱᱟᱹᱜ ᱜᱟᱱ ᱟᱫᱚ ᱪᱟᱣᱞᱮ? ᱟᱫᱚ ᱠᱷᱤᱨᱤ ᱟᱵᱚᱱ ᱥᱮ ᱫᱟᱠᱟ ᱵᱚᱱ ᱡᱚᱢᱟ᱾ ᱟᱫᱚ ᱪᱟᱣᱞᱮ ᱩᱱᱟᱹᱜ ᱢᱤᱫ ᱵᱚᱥᱛᱟ ᱠᱚ ᱵᱷᱮᱡᱟ ᱟᱠᱟᱫ ᱞᱮᱭᱟ᱾ ᱢᱟᱢᱚ ᱚᱲᱟᱜ ᱫᱚ ᱪᱚᱞᱚ᱾ ᱢᱟᱢᱚ ᱚᱲᱟᱜ ᱥᱮ ᱟᱵᱚ ᱚᱲᱟᱜ? ᱢᱚᱴᱩ, ᱢᱟᱰᱚ ᱞᱟᱹᱜᱤᱫ ᱨᱮᱰᱤ ᱠᱚᱜ ᱢᱮ᱾ ᱪᱮᱫ ᱞᱟᱹᱜᱤᱫ ᱨᱮᱰᱤ ᱠᱚᱜ ᱢᱮ ᱢᱮᱛᱟᱜ ᱢᱮ? ᱪᱮᱫ ᱞᱟᱹᱜᱤᱫ? ᱦᱳᱭ᱾ ᱪᱮᱫ ᱞᱟᱹᱜᱤᱫ ᱨᱮᱰᱤ ᱠᱚᱜ ᱢᱮ᱾ ᱭᱟ, ᱤᱧᱟᱹᱜ ᱡᱤᱱᱤᱥ᱾ ᱱᱚᱣᱟ ᱫᱚᱛᱚ ᱫᱚ ᱵᱟᱹᱜᱤ ᱟᱠᱟᱫ ᱛᱟᱭᱟ᱾ ସହି ଆସିଲା ପାଠ ପଢ। ଛି, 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 ଏଇଟା ଦେଲୁ, ଏଇଟା ଦେଲୁ। ᱤᱧ ᱫᱚ ᱱᱚᱣᱟ ᱜᱤᱧ ᱞᱟᱹᱭᱮᱫ ᱛᱟᱦᱮᱱ᱾ ᱦᱮᱞᱟ᱾ ᱱᱚᱣᱟ ᱡᱩᱫᱤ ᱵᱟᱢ ᱯᱟᱲᱦᱟᱣ ᱱᱮᱛᱟᱨ, ᱫᱟᱞ ᱜᱤᱧ ᱫᱟᱞ ᱢᱮᱭᱟ᱾ ᱟᱨ ᱱᱚᱣᱟ ᱫᱚ ᱯᱟᱨᱥᱮᱞ᱾ ᱫᱮᱠᱷᱟᱣ ᱯᱮᱭᱟᱹᱧ, ᱦᱮᱸ᱾ ᱟᱨ ᱡᱟᱦᱟᱸ ᱯᱟᱨᱥᱮᱞ ᱚᱱᱟ ᱦᱮᱡ ᱞᱮᱱ ᱛᱟᱦᱮᱱᱟ, ᱚᱱᱟ ᱱᱤᱞ ᱠᱟᱞᱟᱨᱟᱜ ᱡᱩᱨᱤ ᱨᱮ, ᱛᱚ ᱱᱚᱜᱼᱚᱭ ᱱᱚᱣᱟ ᱵᱟᱨᱭᱟ, ᱪᱮᱫ ᱤᱧ ᱢᱮᱱᱟ, ᱱᱮᱠᱞᱮᱥ, ᱯᱮᱱᱰᱮᱱᱴ ᱦᱚᱸ ᱞᱟᱹᱭ ᱜᱟᱱᱚᱜᱼᱟ᱾ ᱛᱚ ᱚᱱᱟ ᱜᱳᱞᱰ ᱨᱮᱱᱟᱜ ᱠᱟᱱᱟ, ᱢᱟᱱᱮ ᱟᱥᱞᱤ ᱜᱳᱞᱰ ᱫᱚ ᱵᱟᱝ ᱠᱟᱱᱟ, ᱢᱟᱱᱮ ᱤᱢᱤᱴᱮᱥᱚᱱ, ᱥᱤᱴᱤ ᱜᱳᱞᱰ ᱞᱟᱹᱭ ᱜᱟᱱᱚᱜᱼᱟ᱾ ᱛᱚ ᱚᱱᱟ ᱨᱮᱱᱟᱜ ᱠᱟᱱᱟ᱾ ᱛᱚ ᱚᱱᱟ ᱫᱚ ᱤᱧ ᱮᱰᱨᱮᱥ ᱫᱚ ᱫᱤᱥᱚᱢ ᱨᱤᱧ ᱮᱢ ᱞᱮᱫ, ᱛᱚ ᱚᱱᱟ ᱪᱤᱠᱟᱹ ᱫᱤᱥᱚᱢ ᱨᱮ ᱦᱮᱡ ᱞᱮᱱ ᱛᱟᱦᱮᱱᱟ, ᱟᱫᱚ ᱫᱤᱥᱚᱢ ᱠᱷᱚᱱ ᱠᱚ ᱵᱷᱮᱡᱟ ᱟᱠᱟᱫᱼᱟ᱾ ᱟᱨ ᱱᱚᱣᱟ ᱮᱢᱱᱤ ᱤᱭᱟᱹ ᱨᱮ ᱦᱚᱨᱚᱜ ᱵᱟᱠᱷᱨᱟ, ᱯᱟᱨᱟᱵᱽ ᱯᱩᱱᱟᱹᱭ ᱠᱚᱨᱮ ᱥᱟᱹᱲᱤ ᱥᱟᱞᱟᱜ ᱵᱷᱟᱹᱜᱤ ᱢᱮᱪᱚᱜᱼᱟ᱾ ᱟᱫᱚ ᱢᱚᱴᱟ ᱜᱮᱭᱟ ᱠᱟᱹᱴᱤᱡ, ᱧᱮᱞᱛᱮ ᱠᱟᱹᱴᱤᱡ ᱳᱞᱰ ᱯᱷᱮᱥᱚᱱ, ᱢᱟᱱᱮ ᱢᱟᱨᱮ ᱫᱚ ᱵᱟᱝ ᱠᱟᱱᱟ, ᱟᱫᱚ ᱳᱞᱰ ᱯᱷᱮᱥᱚᱱ ᱨᱮ ᱪᱤᱠᱟᱹᱭᱮᱱᱟ, ᱦᱚᱨᱚᱜ ᱢᱟ ᱜᱟᱱᱚᱜ ᱜᱮᱭᱟ, ᱪᱮᱦᱨᱟ ᱫᱚ ᱧᱮᱞᱚᱜ ᱜᱮᱭᱟ ᱡᱮᱛᱮ ᱦᱚᱲᱟᱜ, ᱢᱟᱱᱮ ᱦᱚᱨᱚᱜ ᱞᱮᱱᱠᱷᱟᱱ ᱜᱮ᱾ ᱛᱚ ᱚᱱᱟ ᱪᱤᱠᱟᱹ ᱱᱚᱣᱟ ᱜᱮ ᱵᱷᱮᱡᱟ ᱦᱩᱭ ᱠᱟᱱᱟ, ᱱᱚᱣᱟ ᱵᱟᱨᱭᱟ ᱚᱨᱰᱟᱨ ᱦᱩᱭ ᱞᱮᱱ ᱛᱟᱦᱮᱱᱟ, ᱱᱚᱣᱟ ᱵᱟᱨᱭᱟ᱾ Through the wastelands, through the highways, till my shadow turns to sun rays. And on and on we'll go. Through the wastelands, through the highways, and on and on we'll go. ᱦᱟᱭ ᱥᱟᱱᱟᱢ ᱠᱚ᱾ ᱟᱨ ᱦᱮᱸ, ᱤᱧ ᱱᱤᱛᱚᱜ ᱡᱚᱢ ᱡᱚᱢ ᱛᱤᱧ ᱩᱭᱦᱟᱹᱨᱮᱜᱼᱟ, ᱡᱚᱢ ᱡᱚᱢ ᱜᱤᱧ ᱩᱭᱦᱟᱹᱨ ᱠᱮᱜᱼᱟ ᱡᱮ ᱢᱤᱫᱴᱟᱝ ᱟᱯᱮ ᱠᱚ ᱫᱮᱠᱷᱟᱣ ᱮᱱᱛᱮ᱾ ᱱᱚᱜᱼᱚᱭ ᱱᱚᱣᱟ ᱛᱟᱨᱟ, ᱴᱟᱱ ᱴᱟᱱᱟ, ᱪᱮᱫ ᱠᱚ ᱢᱮᱛᱟᱜᱼᱟ? ᱡᱚᱱᱚᱲᱟ, ᱡᱚᱱᱚᱲᱟ ᱟᱛᱟ, ᱡᱚᱱᱚᱲᱟ ᱨᱟᱯᱟᱜ, ᱦᱮᱸ, ᱡᱚᱱᱚᱲᱟ ᱨᱟᱯᱟᱜ᱾ ᱛᱚ ᱱᱚᱣᱟ ᱫᱚᱧ ᱡᱚᱢᱟ᱾ ᱟᱨ ᱵᱟᱲᱟᱭ ᱯᱮ ᱥᱮ, ᱱᱚᱣᱟ ᱟᱫᱷᱟᱧ ᱡᱚᱢ ᱪᱟᱵᱟ ᱠᱮᱜᱼᱟ᱾ ᱤᱱᱟᱹ ᱯᱚᱨᱮᱧ ᱫᱤᱥᱟᱹᱭᱮᱫ ᱵᱟᱝ, ᱤᱧ ᱵᱷᱤᱰᱤᱭᱳᱧ ᱵᱮᱱᱟᱣᱮᱫ ᱛᱟᱦᱮᱱᱟ, ᱛᱚ ᱚᱱᱟ ᱪᱤᱠᱟᱹ᱾ ᱪᱚᱞᱚ, ᱱᱚᱣᱟ ᱵᱚᱱ ᱡᱚᱢ ᱞᱮᱜᱮ᱾ ᱪᱚᱞᱚ, ᱛᱚ ᱢᱚᱱᱮ ᱠᱤᱫᱟᱹᱧ ᱛᱮᱦᱮᱧ ᱦᱟᱯᱮ ᱱᱤᱛᱚᱜ ᱟᱯᱮ ᱠᱚ ᱥᱟᱞᱟᱜ ᱤᱧ ᱨᱚᱯᱚᱲ ᱞᱮᱱ ᱜᱮ᱾ ᱛᱚ ᱦᱚᱸ, ᱤᱧᱟᱹᱜ ᱯᱷᱳᱱ ᱱᱤᱛᱚᱜ ᱵᱮᱥ ᱴᱷᱤᱠ, ᱢᱟᱱᱮ ᱴᱷᱤᱠ ᱠᱟᱛᱮ ᱦᱮᱡ ᱟᱠᱟᱱᱟ, ᱨᱤᱯᱮᱭᱟᱨ ᱠᱟᱛᱮ ᱴᱷᱤᱠ ᱦᱮᱡ ᱟᱠᱟᱱᱟ᱾ ᱛᱚ ᱱᱤᱛᱚᱜ ᱟᱯᱮ ᱠᱚ ᱥᱟᱞᱟᱜ ᱡᱚᱛᱚ ᱠᱤᱪᱷᱩ ᱱᱤᱛᱚᱜ ᱵᱷᱤᱰᱤᱭᱳ ᱠᱚᱧ ᱥᱮᱭᱟᱨ ᱫᱟᱲᱮᱭᱟᱜᱼᱟ᱾ ᱛᱚ ᱱᱤᱛᱚᱜ ᱠᱳᱱᱳ ᱚᱥᱩᱵᱤᱫᱷᱟ ᱦᱚᱸ ᱵᱟᱹᱱᱩᱜ ᱟᱱᱟ᱾ ᱟᱨ ᱡᱟᱦᱟᱸ ᱵᱷᱤᱰᱤᱭᱳ ᱠᱚ ᱟᱯᱮ ᱠᱚ ᱡᱟᱦᱟᱸᱧ ᱞᱟᱹᱭ ᱟᱯᱮ ᱠᱟᱱ ᱛᱟᱦᱮᱱᱟ ᱡᱮ ᱤᱧᱟᱹᱜ ᱵᱷᱤᱰᱤᱭᱳ ᱠᱚ ᱱᱚᱣᱟ ᱯᱷᱳᱱ ᱨᱮ ᱢᱮᱱᱟᱜ ᱛᱤᱧᱟᱹ, ᱛᱚ ᱱᱤᱛᱚᱜ ᱥᱮᱯᱷ ᱨᱮᱜᱮ ᱢᱮᱱᱟᱜ ᱛᱤᱧᱟᱹ᱾ ᱦᱮᱸ, ᱚᱠᱟ ᱠᱚᱦᱚᱸ ᱵᱷᱤᱰᱤᱭᱳ ᱠᱚ ᱵᱟᱝ ᱰᱤᱞᱤᱴ ᱟᱠᱟᱱᱟ᱾ ᱛᱚ ᱱᱤᱛᱚᱜ ᱟᱯᱮ ᱠᱚ ᱡᱚᱛᱚ ᱠᱚ ᱥᱟᱞᱟᱜ ᱤᱧ ᱥᱮᱭᱟᱨᱟ᱾ ᱛᱚ ᱚᱱᱟᱨᱮ ᱛᱟᱺᱜᱤ ᱛᱟᱲᱟᱜ ᱨᱮ ᱛᱟᱦᱮᱱ ᱛᱟᱵᱚ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱥᱟᱵᱥᱠᱨᱟᱭᱤᱵ ᱛᱚᱨᱟ ᱠᱟᱜ ᱯᱮ ᱪᱮᱱᱮᱞ᱾ ᱟᱨ ᱴᱷᱤᱠ ᱜᱮᱭᱟ ᱛᱚᱵᱮ, ᱛᱮᱦᱮᱧ ᱫᱚ ᱤᱱᱠᱟᱹ ᱜᱮ᱾ ᱱᱤᱛᱚᱜ ᱫᱚ ᱫᱟᱠᱟ ᱠᱚ ᱡᱚᱢ ᱠᱟᱛᱮ ᱡᱟᱹᱯᱤᱫ ᱦᱩᱭᱩᱜᱼᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ ᱪᱮᱫ ᱞᱮᱠᱟ ᱯᱮ ᱵᱩᱡᱷᱟᱹᱣ ᱠᱮᱭᱟ᱾ ᱴᱷᱤᱠ ᱛᱚᱵᱮ, ᱛᱮᱦᱮᱧ ᱫᱚ ᱱᱤᱝᱠᱟᱹ ᱜᱮ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱟᱨ ᱤᱧᱟᱹᱜ ᱜᱚᱰ ᱡᱚᱦᱟᱨ᱾